ᱥᱟᱱᱟᱢ ᱠᱷᱚᱱᱟᱜ ᱢᱟᱲᱟᱝ ᱛᱮ ᱱᱚᱣᱟ ᱥᱟᱶᱛᱟ ᱛᱟᱨᱟᱥ ᱚᱯᱷᱤᱥᱤᱭᱟᱞ ᱤᱭᱩᱴᱤᱭᱩᱵᱽ ᱪᱮᱱᱮᱞ ᱨᱮ ᱥᱟᱱᱟᱢ ᱠᱚᱣᱟᱜ ᱜᱮ ᱥᱟᱹᱜᱩᱱ ᱫᱟᱨᱟᱢ ᱛᱟᱦᱮᱱ ᱠᱟᱱᱟ᱾ ᱢᱟᱨᱟᱝ ᱠᱚᱫᱚ ᱥᱤᱵᱤᱞ ᱜᱚᱰ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢᱤᱧ ᱪᱟᱞ ᱟᱵᱚᱱ ᱠᱟᱱᱟ᱾ ᱢᱟ ᱛᱮᱦᱮᱧ ᱟᱨ ᱢᱤᱫ ᱱᱟᱣᱟ ᱵᱷᱤᱰᱤᱭᱳᱧ ᱟᱹᱜᱩ ᱟᱠᱟᱫ ᱛᱟᱵᱚᱱᱟ᱾ ᱚᱱᱟ ᱫᱚ ᱥᱟᱱᱟᱢ ᱜᱮᱵᱚᱱ ᱵᱟᱰᱟᱭ ᱜᱮᱭᱟ ᱡᱮ ᱱᱚᱜᱼᱚᱭ ᱥᱟᱠᱨᱟᱛ ᱯᱟᱨᱚᱢᱮᱱ ᱠᱷᱟᱱ ᱟᱫᱚ ᱟᱵᱚᱣᱟᱜ ᱢᱟᱜᱽ ᱵᱚᱸᱜᱟ ᱵᱩᱨᱩ ᱦᱚᱸ ᱢᱮᱱᱟᱜ ᱛᱟᱵᱚᱱᱟ᱾ ᱢᱟᱜᱽ ᱵᱚᱸᱜᱟ ᱵᱩᱨᱩ ᱵᱚᱸᱜᱟ, ᱢᱟᱜᱽ ᱥᱤᱢ ᱵᱚᱸᱜᱟ ᱵᱚᱱ ᱵᱚᱸᱜᱟ ᱵᱩᱨᱩᱜᱼᱟ᱾ ᱟᱫᱚ ᱚᱱᱟ ᱢᱟᱜᱽ ᱥᱤᱢ ᱤᱫᱤ ᱠᱟᱛᱮ ᱜᱮ, ᱵᱚᱸᱜᱟ ᱵᱩᱨᱩ ᱤᱫᱤ ᱠᱟᱛᱮ ᱜᱮ ᱱᱚᱰᱮ ᱛᱷᱩᱛᱤ ᱫᱚᱧ ᱟᱸᱡᱚᱢ ᱟᱵᱚᱱ ᱠᱟᱱᱟ᱾ ᱢᱟ ᱮᱱᱠᱷᱟᱱ ᱢᱩᱪᱟᱹᱫ ᱦᱟᱹᱵᱤᱡ ᱵᱚᱱ ᱟᱸᱡᱚᱢ ᱥᱟᱸᱜᱮ ᱠᱟᱜ ᱢᱟ᱾ ᱢᱟᱜᱽ ᱥᱤᱢ, ᱱᱚᱣᱟ ᱫᱚ ᱥᱟᱠᱨᱟᱛ ᱫᱚᱥᱟᱨ ᱦᱤᱞᱳᱜ ᱵᱟᱝᱠᱷᱟᱱ ᱟᱠᱷᱟᱱ ᱛᱟᱭᱱᱚᱢ 7 ᱢᱟᱦᱟ ᱵᱷᱤᱛᱨᱤ ᱨᱮᱜᱮ ᱵᱚᱸᱜᱟ ᱦᱩᱭᱩᱜᱼᱟ᱾ ᱱᱚᱣᱟ ᱵᱟᱝ ᱵᱚᱸᱜᱟ ᱠᱟᱛᱮ ᱵᱤᱨ ᱵᱟᱝ ᱠᱚ ᱵᱚᱞᱚᱱᱟ, ᱥᱟᱠᱟᱢ ᱫᱟᱹᱛᱟᱹᱣᱱᱤ ᱵᱟᱝ ᱠᱚ ᱯᱮᱴᱮᱡᱟ, ᱥᱟᱠᱟᱢ ᱠᱚ ᱵᱟᱝ ᱠᱚ ᱦᱮᱡᱟ, ᱟᱨ ᱫᱟᱨᱮ ᱰᱟᱹᱨ ᱠᱚᱦᱚᱸ ᱵᱟᱝ ᱠᱚ ᱢᱟᱜᱟ, ᱚᱲᱟᱜ ᱠᱚᱦᱚᱸ ᱵᱟᱠᱚ ᱫᱟᱞᱚᱵᱟ᱾ ᱱᱚᱣᱟ ᱵᱚᱸᱜᱟ ᱠᱟᱛᱮ ᱮᱱᱟ ᱚᱱᱟ ᱠᱟᱹᱢᱤ ᱠᱚ ᱜᱟᱱᱚᱜ ᱛᱟᱠᱚᱣᱟ ᱥᱮ ᱜᱟᱱᱚᱜ ᱛᱟᱵᱚᱱᱟ᱾ ᱱᱚᱣᱟ ᱫᱚ ᱟᱵᱚᱣᱟᱜ ᱵᱚᱪᱷᱚᱨ ᱢᱩᱪᱟᱹᱫ ᱨᱮ ᱢᱟᱨᱟᱝ ᱵᱚᱸᱜᱟ ᱠᱟᱱᱟ᱾ ᱱᱚᱣᱟ ᱡᱚᱠᱷᱟ ᱢᱟᱹᱡᱷᱤ ᱡᱷᱚᱛᱚ ᱟᱛᱳ ᱡᱟᱠᱟᱛ ᱦᱚᱲ ᱦᱚᱦᱚ ᱡᱟᱣᱨᱟ ᱠᱟᱛᱮ ᱢᱟᱲᱟᱝ ᱠᱷᱚᱱ ᱜᱮ ᱥᱟᱯᱲᱟᱣ ᱠᱚᱣᱟᱭ᱾ ᱪᱟᱣᱞᱮ ᱛᱚᱞᱟᱥ ᱠᱟᱛᱮ ᱢᱤᱫᱴᱟᱝ ᱦᱟᱺᱰᱤ ᱠᱚ ᱫᱚᱦᱚ ᱡᱚᱝᱟ᱾ ᱟᱫᱚ ᱵᱚᱸᱜᱟ ᱡᱚᱠᱷᱟ ᱡᱟᱦᱮᱨ ᱨᱮᱠᱚ ᱧᱩᱭᱟ ᱚᱱᱟ ᱦᱤᱞᱳᱜ ᱫᱚ᱾ ᱜᱚᱰᱮᱛ ᱟᱛᱳ ᱨᱮᱱ ᱡᱚᱛᱚ ᱦᱚᱲ ᱴᱷᱮᱱ ᱜᱮ ᱥᱤᱢ ᱵᱩᱥᱟᱹᱜ ᱮ ᱥᱟᱵ ᱤᱫᱤ ᱠᱚᱣᱟ᱾ ᱟᱫᱚ ᱱᱟᱭᱠᱮ ᱵᱟᱵᱟ ᱦᱚᱸ ᱟᱡ ᱮ ᱛᱮᱭᱟᱨᱚᱜᱼᱟ᱾ ᱚᱱᱟ ᱴᱷᱟᱲᱚ ᱟᱠᱟᱫ, ᱡᱟᱦᱟᱸ ᱫᱤᱱ ᱠᱚ ᱴᱷᱟᱲᱚ ᱟᱠᱟᱫᱟ, ᱚᱱᱟ ᱴᱷᱟᱲᱚ ᱫᱤᱱ ᱨᱮᱜᱮ ᱱᱟᱭᱠᱮ ᱫᱚ ᱡᱟᱹᱥᱛᱤ ᱞᱮᱠᱟᱛᱮ ᱚᱲᱟᱜ ᱫᱩᱣᱟᱹᱨᱮ ᱜᱮᱡ ᱜᱩᱨᱤᱡ ᱛᱟᱭᱟ ᱟᱨ ᱟᱡᱟᱜ ᱛᱮᱭᱟᱨ ᱛᱮᱱᱟᱜ ᱥᱟᱢᱟᱱ ᱫᱚ ᱦᱟᱴᱟᱜ ᱨᱮ ᱥᱤᱸᱫᱩᱨ, ᱢᱤᱛᱷᱤ, ᱦᱚᱞᱚᱝ ᱜᱩᱸᱰᱟᱹ, ᱟᱫᱽᱣᱟ ᱪᱟᱣᱞᱮ, ᱚᱱᱟ ᱥᱟᱶᱛᱮ ᱜᱩᱨᱤᱡ ᱰᱷᱮᱸᱵᱟ, ᱛᱟᱨᱯᱚᱨ ᱠᱟᱹᱯᱤ, ᱱᱚᱣᱟ ᱠᱚᱭ ᱥᱟᱡᱟᱣ ᱥᱟᱯᱲᱟᱣ ᱛᱟᱭᱟ᱾ ᱟᱨ ᱚᱱᱟ ᱥᱟᱶᱛᱮ ᱱᱟᱣᱟ ᱴᱩᱠᱩᱡ ᱪᱮᱞᱟᱝ ᱦᱚᱸ ᱛᱟᱦᱮᱱ ᱛᱟᱭᱟ, ᱱᱟᱣᱟ ᱴᱷᱤᱞᱤ, ᱚᱱᱟ ᱠᱚ ᱡᱷᱚᱛᱚᱭ ᱥᱟᱯᱲᱟᱣ ᱠᱟᱜᱼᱟ᱾ ᱱᱟᱭᱠᱮ ᱩᱰᱩᱝᱚᱜ ᱡᱚᱠᱷᱟᱡ ᱮᱛᱚᱢ ᱛᱤᱨᱮ ᱞᱚᱴᱟ ᱫᱟᱜ ᱟᱨ ᱠᱚᱸᱭᱮ ᱛᱤᱨᱮ ᱦᱟᱴᱟᱜ ᱦᱮᱨᱢᱮᱫ ᱠᱟᱛᱮ ᱚᱲᱟᱜ ᱠᱷᱚᱱᱮ ᱩᱰᱩᱝᱚᱜᱼᱟ᱾ ᱩᱱᱤ ᱩᱰᱩᱝ ᱞᱮᱱᱠᱷᱟᱱ ᱟᱛᱳ ᱦᱚᱲ ᱡᱷᱚᱛᱚ ᱱᱟᱭᱠᱮ ᱛᱟᱭᱚᱢ ᱛᱮ ᱡᱟᱦᱮᱨ ᱛᱮᱠᱚ ᱥᱮᱱᱚᱜᱼᱟ᱾ ᱡᱟᱦᱮᱨ ᱥᱮᱱ ᱠᱟᱛᱮ ᱱᱟᱭᱠᱮ ᱵᱟᱵᱟ ᱚᱠᱟ ᱞᱮᱠᱟᱭ ᱠᱟᱹᱢᱤ ᱛᱟᱵᱚᱱᱟ, ᱚᱱᱟᱧ ᱛᱷᱩᱛᱤᱭᱟᱵᱚᱱ ᱠᱟᱱᱟ᱾ ᱱᱟᱭᱠᱮ ᱵᱟᱵᱟ ᱢᱟᱲᱟᱝ ᱫᱚ ᱛᱷᱟᱱᱮ ᱵᱮᱱᱟᱣᱟ ᱟᱨᱮ ᱜᱩᱨᱤᱡᱟᱭ᱾ ᱚᱱᱟ ᱛᱷᱟᱱ, ᱚᱱᱟ ᱛᱟᱭᱱᱚᱢ ᱫᱚ ᱠᱷᱚᱸᱰᱮ ᱵᱮᱱᱟᱣᱟ ᱵᱟᱨᱭᱟ ᱯᱟᱱᱛᱮ ᱛᱮ, ᱦᱚᱞᱚᱝ ᱛᱮᱜᱮ ᱚᱱᱟ ᱠᱷᱚᱸᱰᱮ ᱵᱮᱱᱟᱣᱟ ᱯᱟᱱᱛᱮ ᱛᱮ ᱵᱟᱨᱭᱟ᱾ ᱚᱱᱟ ᱠᱷᱚᱸᱰ ᱨᱮ ᱦᱚᱞᱚᱝ ᱛᱮ ᱜᱳᱞ ᱯᱟᱨᱟ ᱛᱮ ᱠᱷᱚᱸᱰᱟᱭ᱾ ᱚᱱᱟ ᱠᱷᱚᱸᱰ ᱨᱮ ᱜᱚᱰ ᱠᱟᱛᱮ ᱢᱤᱫ ᱪᱩᱯᱩᱫ ᱠᱟᱛᱮ ᱦᱚᱞᱚᱝ ᱟᱨ ᱵᱟᱝᱠᱷᱟᱱ ᱟᱫᱽᱣᱟ ᱪᱟᱣᱞᱮ ᱚᱱᱟ ᱠᱷᱚᱸᱰ ᱨᱮ ᱫᱚᱦᱚᱣᱟᱜᱼᱟᱭ᱾ ᱟᱨ ᱚᱱᱟ ᱠᱷᱚᱸᱰ ᱨᱮ ᱯᱟᱱᱛᱮ ᱛᱮ ᱵᱟᱨᱭᱟ ᱥᱤᱢ ᱵᱤᱞᱤᱭ ᱫᱚᱲᱚᱢᱟ᱾ ᱟᱫᱚ ᱚᱱᱟ ᱵᱮᱞᱮ ᱨᱮ ᱯᱮ ᱠᱟᱹᱴᱩᱵ ᱛᱮ ᱥᱤᱸᱫᱩᱨ ᱴᱤᱰᱟᱹᱜ ᱠᱟᱛᱮ ᱜᱚᱰ ᱠᱟᱛᱮ ᱥᱤᱸᱫᱩᱨᱟᱜᱼᱟᱭ᱾ ᱚᱱᱟ ᱛᱟᱭᱱᱚᱢ ᱫᱚ ᱟᱨᱦᱚᱸ ᱯᱮ ᱴᱷᱮᱱ ᱦᱚᱞᱚᱝ ᱛᱮᱜᱮ ᱯᱟᱱᱛᱮ ᱛᱮ ᱠᱷᱚᱸᱰᱮ ᱵᱮᱱᱟᱣᱟ᱾ ᱟᱨ ᱚᱱᱟ ᱠᱷᱚᱸᱰ ᱨᱮᱦᱚᱸ ᱟᱫᱽᱣᱟ ᱪᱟᱣᱞᱮ ᱜᱚᱰ ᱠᱟᱛᱮ ᱫᱚᱦᱚᱣᱟᱜᱼᱟᱭ᱾ ᱟᱨ ᱚᱱᱟ ᱠᱷᱚᱸᱰ ᱨᱮ ᱟᱨᱦᱚᱸ ᱚᱱᱠᱟᱜᱮ ᱟᱡᱟᱜ ᱯᱮᱭᱟ ᱠᱟᱹᱴᱩᱵ ᱛᱮ ᱥᱤᱸᱫᱩᱨᱮ ᱴᱤᱰᱟᱹᱜᱟᱜᱼᱟ᱾ ᱟᱨ ᱚᱱᱟ ᱠᱷᱚᱸᱰ ᱨᱮ ᱜᱚᱰ ᱠᱟᱛᱮ ᱢᱚᱬᱮ ᱴᱷᱮᱱᱮ ᱥᱤᱸᱫᱩᱨᱟᱜᱼᱟ᱾ ᱟᱫᱚ ᱱᱟᱭᱠᱮ ᱵᱟᱵᱟ ᱫᱚ ᱟᱨᱦᱚᱸ ᱟᱡᱟᱜ ᱛᱤ ᱫᱚᱭ ᱟᱹᱨᱩᱵ ᱛᱟᱭᱟ᱾ ᱟᱨ ᱫᱚᱥᱟᱨ ᱠᱷᱚᱸᱰ ᱨᱮ ᱚᱱᱠᱟᱜᱮ ᱟᱫᱽᱣᱟ ᱪᱟᱣᱞᱮ ᱯᱮ ᱪᱩᱯᱩᱫ ᱜᱚᱰ ᱠᱟᱛᱮ ᱯᱮ ᱫᱷᱟᱣᱮ ᱫᱚᱦᱚᱣᱟᱜᱼᱟ᱾ ᱟᱨ ᱚᱱᱠᱟᱜᱮ ᱟᱡᱟᱜ ᱯᱮᱭᱟ ᱠᱟᱹᱴᱩᱵ ᱛᱮ ᱚᱱᱟ ᱠᱷᱚᱸᱰ ᱨᱮ ᱢᱚᱬᱮ ᱴᱷᱮᱱᱮ ᱵᱮᱲᱦᱟᱭ ᱛᱮ ᱥᱤᱸᱫᱩᱨᱟᱜᱼᱟᱭ᱾ ᱚᱱᱟ ᱥᱟᱶᱛᱮ ᱢᱤᱛᱷᱤ ᱦᱚᱸᱭ ᱞᱟᱜᱟᱣᱟᱜᱼᱟ᱾ ᱟᱫᱚ ᱟᱨᱦᱚᱸ ᱱᱟᱭᱠᱮ ᱵᱟᱵᱟ ᱫᱚ ᱟᱡᱟᱜ ᱛᱤᱭ ᱟᱹᱨᱩᱵ ᱛᱟᱭᱟ᱾ ᱟᱨ ᱚᱱᱟ ᱠᱚ ᱛᱮᱥᱟᱨ ᱠᱷᱚᱸᱰ ᱨᱮᱦᱚᱸ ᱪᱟᱣᱞᱮ ᱡᱟᱝ ᱥᱟᱞᱟᱜ ᱛᱮ ᱥᱤᱸᱫᱩᱨᱟᱜᱼᱟᱭ᱾ ᱱᱚᱰᱮ ᱟᱨᱦᱚᱸ ᱞᱟᱹᱭ ᱛᱮᱱᱟᱜ ᱢᱮᱱᱟᱜᱼᱟ ᱡᱮ ᱱᱟᱭᱠᱮ ᱵᱟᱵᱟ ᱫᱚ ᱱᱚᱣᱟ ᱠᱷᱟᱹᱛᱤᱨ ᱜᱮ ᱛᱤ ᱫᱚᱭ ᱟᱹᱨᱩᱵ ᱛᱟᱭᱟ, ᱪᱮᱫᱟᱜ ᱥᱮ ᱱᱩᱠᱩ ᱵᱚᱸᱜᱟ ᱫᱚ ᱡᱮ ᱡᱟᱨᱦᱟ ᱟᱹᱭᱴᱷᱟᱹ ᱫᱚ ᱵᱟᱠᱚ ᱡᱚᱢᱟ᱾ ᱚᱱᱟᱛᱮ ᱚᱱᱟ ᱠᱷᱚᱸᱰ ᱟᱞᱚ ᱟᱹᱭᱴᱷᱟᱹᱜ ᱦᱚᱛᱮᱡ ᱛᱮᱜᱮ ᱱᱟᱭᱠᱮ ᱵᱟᱵᱟ ᱫᱚ ᱠᱷᱚᱸᱰ ᱯᱤᱪᱷᱩ ᱜᱮ ᱵᱚᱸᱜᱟ ᱛᱟᱭᱱᱚᱢ ᱫᱚ ᱛᱤ ᱫᱚᱭ ᱟᱹᱨᱩᱵ ᱛᱟᱭᱟ᱾ ᱟᱫᱚ ᱱᱤᱛᱚᱜ ᱫᱚ ᱢᱟᱲᱟᱝ ᱠᱷᱚᱸᱰ ᱨᱮᱫᱚ ᱡᱟᱦᱮᱨ ᱵᱩᱰᱷᱤ ᱧᱩᱛᱩᱢ ᱛᱮ ᱦᱮᱲᱟᱜ ᱠᱟᱞᱚᱴᱮ ᱵᱚᱸᱜᱟᱭᱮᱭᱟ᱾ ᱛᱟᱞᱟ ᱨᱮᱱᱟᱜ ᱠᱷᱚᱸᱰ ᱨᱮᱫᱚ ᱢᱤᱫᱴᱟᱝ ᱯᱩᱸᱰ ᱥᱤᱢᱮ ᱵᱚᱸᱜᱟᱭᱮᱭᱟ ᱢᱟᱨᱟᱝ ᱵᱩᱨᱩ ᱧᱩᱛᱩᱢ ᱛᱮ᱾ ᱟᱨ ᱢᱤᱫᱴᱟᱝ ᱢᱩᱪᱟᱹᱫ ᱛᱮᱥᱟᱨ ᱠᱷᱚᱸᱰ ᱨᱮᱫᱚ ᱢᱤᱫᱴᱟᱝ ᱟᱨᱟᱜ ᱥᱟᱺᱰᱤᱭ ᱵᱚᱸᱜᱟᱭᱮᱭᱟ, ᱩᱱᱤ ᱦᱚᱸ ᱦᱟᱯᱲᱟᱢ ᱠᱚ ᱧᱩᱛᱩᱢ ᱛᱮ᱾ ᱟᱫᱚ ᱩᱱᱨᱮ ᱩᱱᱠᱩ ᱱᱟᱭᱠᱮ ᱥᱟᱞᱟᱜ ᱛᱮ ᱜᱩᱱᱤ ᱜᱩᱨᱤᱵ ᱠᱚ ᱱᱚᱝᱠᱟ ᱠᱚ ᱵᱟᱠᱷᱮᱲᱟ, ᱳᱝ ᱦᱚᱝ ᱜᱚᱸᱥᱟᱭ, ᱱᱮ ᱜᱚᱸᱥᱟᱭ, ᱛᱮᱦᱮᱧ ᱫᱷᱚᱨᱚᱢ ᱜᱚᱸᱥᱟᱭ, ᱱᱚᱣᱟ ᱢᱟᱜᱽ ᱥᱤᱢ ᱧᱩᱛᱩᱢ ᱛᱮ ᱠᱩᱲᱟᱹᱣ ᱠᱮᱫᱟ ᱡᱩᱲᱟᱹᱣ ᱠᱮᱫᱟᱞᱮ ᱜᱚᱸᱥᱟᱭ, ᱱᱤᱭᱟᱹᱜᱮ ᱪᱮᱨᱮᱡ ᱜᱮ ᱢᱟᱨᱟᱝ ᱠᱮᱭᱟᱢ ᱜᱚᱸᱥᱟᱭ᱾ ᱢᱟ ᱜᱚᱸᱥᱟᱭ ᱟᱞᱮ ᱠᱟᱬᱟ ᱟᱸᱫᱷᱟ ᱢᱟᱹᱱᱢᱤ ᱜᱚᱸᱥᱟᱭ, ᱵᱟᱞᱮ ᱵᱟᱲᱟᱭᱟ ᱵᱟᱞᱮ ᱩᱨᱩᱢᱟ ᱜᱚᱸᱥᱟᱭ, ᱫᱷᱟᱸᱫᱟ ᱛᱮ ᱢᱟᱫᱟ ᱛᱮᱞᱮ ᱮᱢᱟᱢ ᱪᱟᱞ ᱮᱫᱟ ᱜᱚᱸᱥᱟᱭ᱾ ᱥᱟᱲᱟ ᱛᱮ ᱥᱩᱴᱟᱹ ᱛᱮ ᱟᱛᱟᱝ ᱠᱟᱜ ᱛᱮᱞᱟ ᱠᱟᱜ ᱜᱚᱸᱥᱟᱭ, ᱡᱟᱦᱟᱸ ᱨᱮᱞᱮ ᱧᱩᱢ ᱯᱮ ᱢᱟ ᱛᱚᱵᱮ ᱜᱚᱸᱥᱟᱭ᱾ ᱰᱟᱹᱦᱤᱭᱟᱞᱮ ᱰᱩᱝᱨᱤᱭᱟᱞᱮ ᱜᱚᱸᱥᱟᱭ, ᱥᱟᱜᱟᱫᱟᱞᱮ ᱥᱟᱹᱣᱲᱤᱭᱟᱞᱮ ᱜᱚᱸᱥᱟᱭ, ᱟᱞᱚ ᱛᱤᱞᱠᱤ ᱟᱞᱚ ᱵᱷᱤᱞᱠᱤ ᱜᱚᱸᱥᱟᱭ, ᱠᱩᱞ ᱪᱟᱝᱠᱮ ᱵᱟᱱᱟ ᱪᱟᱝᱠᱮ ᱵᱤᱧ ᱪᱟᱝᱠᱮ ᱛᱮᱱ ᱵᱟᱭ ᱦᱟᱹᱨᱩᱵ ᱵᱟᱭ ᱠᱟ ᱠᱚᱯᱮ ᱜᱚᱸᱥᱟᱭ᱾ ᱞᱚᱴᱚ ᱡᱟᱹᱱᱩᱢ ᱠᱟᱲᱜᱮ ᱡᱟᱹᱱᱩᱢ ᱡᱚᱜ ᱜᱤᱰᱤ ᱡᱷᱟᱲ ᱜᱤᱰᱤ ᱠᱟᱜ ᱯᱮ ᱜᱚᱸᱥᱟᱭ᱾ ᱠᱟᱨᱟᱢ ᱠᱚᱨᱮᱱ ᱜᱚᱛᱨᱚᱫ ᱥᱮᱛᱟ ᱛᱚᱞ ᱵᱟᱭ ᱠᱮᱠᱚ ᱟᱯᱮ ᱜᱚᱸᱥᱟᱭ᱾ ᱨᱳᱜᱟᱜ ᱵᱤᱜᱷᱤᱱᱟᱜ ᱟᱞᱚᱯᱮ ᱵᱚᱞᱚ ᱦᱚᱪᱚ, ᱟᱞᱚᱯᱮ ᱥᱚᱲᱚ ᱦᱚᱪᱚᱣᱟᱜᱼᱟ ᱜᱚᱸᱥᱟᱭ᱾ ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱩᱱᱠᱩ ᱥᱤᱢ ᱠᱚ ᱟᱹᱛᱤᱧ ᱟᱨ ᱵᱚᱸᱜᱟ ᱵᱟᱲᱟ ᱠᱟᱛᱮ ᱥᱮ ᱩᱱᱠᱩ ᱪᱷᱮᱫ ᱠᱟᱛᱮ ᱱᱟᱭᱠᱮ ᱵᱟᱵᱟ ᱫᱚ ᱟᱨᱦᱚᱸ ᱚᱥᱴᱟ ᱚᱲᱟᱜ ᱞᱮᱠᱟ ᱠᱷᱚᱸᱰ ᱮ ᱵᱮᱱᱟᱣᱟ᱾ ᱟᱨ ᱚᱱᱟ ᱟᱛᱳ ᱜᱟᱶᱞᱟ ᱦᱚᱲ ᱠᱚᱣᱟᱜ ᱛᱤᱱᱟᱹᱜ ᱚᱲᱟᱜ ᱢᱮᱱᱟᱜ ᱛᱟᱠᱚᱣᱟ, ᱩᱱᱟᱹᱜ ᱠᱷᱚᱸᱰ ᱮ ᱵᱮᱱᱟᱣᱟ᱾ ᱟᱫᱚ ᱥᱟᱸᱜᱮ ᱚᱲᱟᱜ ᱡᱩᱫᱤ ᱦᱩᱭᱩᱜ ᱠᱷᱟᱱ, 50 ᱠᱷᱚᱱ ᱵᱟᱹᱲᱛᱤ ᱜᱟᱱ ᱠᱷᱟᱱ ᱫᱚ, ᱟᱫᱚ ᱩᱱᱤ ᱫᱚ ᱵᱟᱝ ᱨᱮᱦᱚᱸ 32 ᱜᱚᱴᱟᱝ ᱜᱟᱱ ᱚᱲᱟᱜ ᱮ ᱠᱷᱚᱸᱰᱟ᱾ ᱟᱨ ᱚᱱᱟ ᱠᱷᱚᱸᱰ ᱨᱮᱦᱚᱸ ᱚᱱᱠᱟᱜᱮ ᱦᱚᱞᱚᱝ ᱛᱮ ᱠᱷᱚᱸᱰ ᱠᱟᱛᱮ ᱟᱫᱽᱣᱟ ᱪᱟᱣᱞᱮ ᱫᱚᱦᱚ ᱠᱟᱛᱮ ᱥᱤᱸᱫᱩᱨᱟᱜᱼᱟᱭ ᱟᱨ ᱢᱤᱛᱷᱤ ᱦᱚᱸᱭ ᱤᱨᱪᱤᱭᱟᱜᱼᱟ᱾ ᱚᱱᱠᱟᱜᱮ ᱟᱫᱚ ᱱᱤᱛᱚᱜ ᱫᱚ ᱟᱛᱳ ᱜᱟᱶᱞᱟ ᱨᱮᱱ ᱥᱤᱢᱮ ᱟᱹᱛᱤᱧ ᱠᱚᱛᱟ ᱠᱚᱣᱟ᱾ ᱵᱟᱠᱷᱮᱲ ᱫᱚ ᱚᱱᱠᱟᱜᱮ ᱢᱟᱲᱟᱝ ᱞᱮᱠᱟᱜᱮ ᱟᱨᱮ ᱪᱷᱮᱫ ᱠᱚᱛᱟ ᱠᱚᱣᱟ᱾ ᱩᱱ ᱨᱮᱦᱚᱸ ᱟᱨᱦᱚᱸ ᱢᱟᱲᱟᱝ ᱞᱮᱠᱟᱜᱮ ᱵᱤᱱᱛᱤ ᱵᱟᱠᱷᱮᱲ ᱫᱚ ᱦᱩᱭᱩᱜᱼᱟ᱾ ᱚᱱᱟ ᱛᱟᱭᱱᱚᱢ ᱫᱚ ᱟᱫᱚ ᱚᱱᱟ ᱛᱷᱟᱱ ᱠᱷᱚᱱ ᱥᱟᱦᱟ ᱧᱚᱜ ᱨᱮ ᱥᱤᱢᱟᱹ ᱥᱟᱹᱲᱮ ᱵᱚᱸᱜᱟ ᱵᱚᱫᱷᱟᱣ ᱞᱟᱹᱜᱤᱫ ᱛᱮ ᱩᱞᱴᱟᱹ ᱥᱟᱨᱡᱚᱢ ᱥᱟᱠᱟᱢ ᱨᱮ ᱟᱫᱽᱣᱟ ᱪᱟᱣᱞᱮ ᱫᱚᱦᱚ ᱠᱟᱛᱮ ᱢᱤᱫᱴᱟᱝ ᱦᱮᱸᱫᱮ ᱥᱤᱢ ᱵᱩᱥᱟᱹᱜ ᱨᱚᱦᱚᱲ ᱛᱮ ᱥᱤᱸᱫᱩᱨᱟᱭ ᱛᱮ ᱟᱹᱛᱤᱧᱮᱭᱟᱭ᱾ ᱟᱫᱚ ᱩᱱ ᱚᱠᱛᱚ ᱨᱮᱫᱚ ᱵᱟᱹᱲᱤᱡ ᱥᱟᱹᱲᱤᱡ ᱞᱟᱡᱟᱣ ᱯᱟᱲᱟᱣ ᱠᱟᱛᱷᱟ ᱠᱚᱦᱚᱸ ᱞᱟᱹᱭ ᱠᱟᱛᱮ ᱠᱚ ᱵᱤᱱᱛᱤ ᱵᱟᱠᱷᱮᱲᱟ᱾ ᱟᱨ ᱩᱱᱤ ᱥᱤᱢ ᱵᱩᱥᱟᱹᱜ ᱫᱚ ᱫᱟᱛᱨᱚᱢ ᱛᱮ ᱵᱚᱦᱚᱜ ᱜᱮᱫ ᱛᱟᱭ ᱛᱮᱠᱚ ᱪᱟᱯᱟᱫ ᱜᱤᱰᱤ ᱠᱟᱭᱟ᱾ ᱚᱱᱟ ᱵᱚᱸᱜᱟ ᱵᱩᱨᱩ ᱦᱩᱭ ᱥᱟᱹᱛ ᱛᱟᱭᱚᱢ ᱫᱚ ᱟᱫᱚ ᱡᱮ ᱡᱟᱦᱟᱨ ᱥᱤᱢ ᱨᱚ ᱜᱮᱫ ᱠᱚᱛᱟ ᱠᱚᱣᱟ ᱠᱚ ᱟᱨ ᱠᱚ ᱥᱚᱲᱮᱭᱟ᱾ ᱟᱨ ᱥᱚᱲᱮ ᱫᱟᱠᱟ ᱠᱚ ᱤᱥᱤᱱ ᱦᱩᱭᱞᱩ ᱞᱮᱠᱷᱟᱱ ᱟᱫᱚ ᱢᱤᱫ ᱥᱟᱲᱛᱟᱲ ᱠᱟᱛᱮ ᱥᱚᱲᱮ ᱫᱟᱠᱟ ᱥᱟᱱᱟᱢ ᱦᱚᱲ ᱜᱮ ᱵᱚᱸᱜᱟ ᱦᱚᱪᱚ ᱞᱟᱹᱜᱤᱫ ᱛᱮ ᱱᱟᱭᱠᱮ ᱵᱟᱵᱟ ᱴᱷᱮᱱ ᱠᱚ ᱤᱫᱤ ᱥᱮᱴᱮᱨ ᱦᱚᱴᱚ ᱠᱟᱜᱼᱟ᱾ ᱟᱨ ᱱᱚᱛᱮ ᱵᱚᱸᱜᱟ ᱟᱠᱟᱫ ᱫᱟᱲᱮ ᱠᱚᱣᱟᱜ ᱵᱚᱦᱚᱜ ᱫᱚ ᱱᱟᱭᱠᱮ ᱵᱟᱵᱟᱣᱟᱜ ᱱᱟᱣᱟ ᱪᱮᱞᱟᱝ ᱨᱮ ᱵᱚᱸᱜᱟ ᱥᱟᱨᱮᱡ ᱦᱚᱞᱚᱝ ᱛᱮᱠᱚ ᱞᱮᱴᱚᱭᱟ ᱟᱨ ᱵᱟᱨ ᱟᱠᱟᱫ ᱦᱚᱲ ᱠᱚᱜᱮ ᱚᱱᱟ ᱫᱚ ᱦᱟᱹᱴᱤᱧ ᱠᱟᱛᱮ ᱠᱚ ᱡᱚᱢᱟ᱾ ᱱᱚᱣᱟ ᱜᱮ ᱫᱟᱜ ᱧᱩᱣᱟᱜ ᱫᱚᱠᱚ ᱢᱮᱱᱟ᱾ ᱱᱟᱭᱠᱮ ᱵᱟᱵᱟ ᱦᱚᱸ ᱟᱡ ᱮᱥᱠᱟᱨ ᱜᱮ ᱥᱳᱲᱮ ᱡᱚᱝᱟᱭ ᱟᱨ ᱡᱩᱫᱤ ᱱᱟᱭᱠᱮ ᱮᱨᱟᱭ ᱛᱟᱦᱮᱱᱟ, ᱚᱱᱟ ᱫᱚ ᱵᱟᱱᱟ ᱦᱚᱲ ᱛᱮᱜᱮ ᱠᱤᱱ ᱥᱳᱲᱮ ᱡᱚᱝᱟ᱾ ᱟᱫᱚ ᱱᱟᱭᱠᱮ ᱵᱟᱵᱟᱣᱟᱜ ᱥᱳᱲᱮ ᱫᱟᱠᱟ ᱤᱥᱤᱱ ᱞᱮᱱᱠᱷᱟᱱ ᱱᱟᱭᱠᱮ ᱵᱟᱵᱟ ᱫᱚ ᱚᱱᱟ ᱥᱳᱲᱮ ᱫᱟᱠᱟ ᱥᱟᱞᱟᱜ ᱛᱮ ᱜᱟᱶᱞᱟ ᱠᱚᱣᱟᱜ ᱫᱟᱠᱟ ᱫᱚ ᱡᱷᱚᱛᱚ ᱥᱟᱱᱛᱟᱲ ᱠᱷᱚᱱ ᱜᱮ ᱦᱟᱛᱟᱣ ᱠᱟᱛᱮ ᱯᱮ ᱰᱩᱸᱵᱩᱜ ᱮ ᱵᱮᱱᱟᱣᱟ᱾ ᱟᱨ ᱚᱱᱟ ᱯᱮ ᱰᱩᱸᱵᱩᱜ ᱫᱟᱠᱟ ᱫᱚ ᱱᱟᱭᱠᱮ ᱵᱟᱵᱟ ᱯᱮ ᱴᱷᱮᱱᱮ ᱵᱚᱸᱜᱟᱭᱟ ᱟᱨ ᱢᱟᱲᱟᱝ ᱞᱮᱠᱟ ᱜᱮᱭ ᱵᱟᱸᱠᱷᱮᱲᱟ ᱟᱨ ᱰᱩᱸᱵᱩᱜ ᱯᱤᱪᱷᱩ ᱵᱚᱸᱜᱟ ᱛᱩᱞᱩᱡ ᱛᱤ ᱫᱚᱭ ᱟᱹᱨᱩᱵ ᱛᱟᱭᱟ ᱟᱨᱮ ᱵᱚᱸᱜᱟᱭᱟ᱾ ᱟᱫᱚ ᱵᱚᱸᱜᱟ ᱦᱩᱭᱞᱩ ᱛᱟᱭᱱᱚᱢ ᱫᱚ ᱥᱟᱱᱟᱢ ᱟᱛᱳ ᱦᱚᱲ ᱜᱮ ᱥᱳᱲᱮ ᱫᱟᱠᱟ ᱡᱚᱡᱚᱢᱮ ᱢᱮᱛᱟ ᱠᱚᱣᱟ᱾ ᱡᱚᱢ ᱥᱟᱹᱛ ᱠᱟᱛᱮ ᱟᱫᱚ ᱥᱟᱜᱟᱲ ᱜᱟᱹᱰᱤ ᱠᱚ ᱥᱟᱡᱟᱣᱟ᱾ ᱚᱱᱟ ᱫᱚ ᱢᱚᱬᱮ ᱜᱚᱴᱟᱝ ᱥᱟᱜᱟᱲ ᱜᱟᱹᱰᱤ ᱠᱚ ᱛᱮᱭᱟᱨᱟ᱾ ᱚᱱᱟ ᱫᱚ ᱢᱤᱫᱴᱟᱝ ᱫᱚ ᱱᱟᱭᱠᱮ ᱚᱲᱟᱜ, ᱫᱚᱥᱟᱨ ᱫᱚ ᱢᱟᱹᱡᱷᱤ ᱚᱲᱟᱜ, ᱛᱮᱥᱟᱨ ᱫᱚ ᱡᱚᱜᱽ ᱢᱟᱹᱡᱷᱤ ᱚᱲᱟᱜ, ᱯᱩᱱᱟᱜ ᱫᱚ ᱯᱟᱨᱟᱱᱤᱠ ᱚᱲᱟᱜ ᱟᱨ ᱢᱚᱬᱮᱭᱟᱱᱟᱜ ᱫᱚ ᱜᱚᱰᱮᱛ ᱚᱲᱟᱜ ᱛᱮᱠᱚ ᱤᱫᱤ ᱥᱮᱴᱮᱨ ᱦᱚᱴᱚ ᱠᱟᱜᱼᱟ᱾ ᱟᱫᱚ ᱯᱟᱨᱟᱱᱤᱠ ᱵᱟᱵᱟ ᱫᱚ 10 ᱜᱚᱴᱟᱝ ᱜᱤᱫᱽᱨᱟᱹ ᱚᱱᱟ ᱥᱟᱜᱟᱲ ᱜᱟᱹᱰᱤ ᱜᱚᱦᱚᱲ ᱤᱫᱤ ᱦᱚᱪᱚ ᱞᱟᱹᱜᱤᱫ ᱛᱮ 10 ᱜᱚᱴᱟᱝ ᱰᱟᱺᱜᱩᱣᱟᱹ ᱠᱚᱲᱟ ᱜᱤᱫᱽᱨᱟᱹᱭ ᱥᱟᱵ ᱟᱹᱜᱩ ᱠᱚᱣᱟ ᱟᱨ ᱩᱱᱠᱩ ᱫᱚ ᱢᱚᱬᱮ ᱯᱟᱛᱲᱟ ᱫᱟᱠᱟ ᱦᱟᱹᱴᱤᱧ ᱠᱟᱛᱮ ᱡᱚᱢ ᱦᱚᱪᱚ ᱠᱚᱣᱟᱭ᱾ ᱟᱫᱚ ᱡᱚᱢ ᱥᱟᱹᱛ ᱠᱟᱛᱮ ᱥᱟᱜᱟᱲ ᱜᱟᱹᱰᱤ ᱫᱚ ᱴᱷᱤᱠ ᱵᱮᱲᱟ ᱜᱮ ᱰᱩᱵᱩᱡᱚᱜ ᱞᱟᱹᱜᱤᱫᱚᱜ ᱠᱟᱱᱟᱭ, ᱩᱱ ᱚᱠᱛᱚ ᱨᱮ ᱱᱚᱣᱟ ᱥᱟᱜᱟᱲ ᱜᱟᱹᱰᱤ ᱫᱚᱠᱚ ᱟᱲᱟᱜᱟ᱾ ᱚᱱᱟᱨᱮ ᱵᱟᱨᱭᱟ ᱜᱟᱹᱲᱣᱟᱹᱱ ᱠᱤᱱ ᱛᱟᱦᱮᱱᱟ, ᱢᱤᱫ ᱦᱚᱲ ᱫᱚ ᱞᱟᱦᱟᱨᱮ ᱟᱨ ᱢᱤᱫ ᱦᱚᱲ ᱫᱚ ᱛᱟᱭᱚᱢ ᱨᱮ᱾ ᱩᱱ ᱚᱠᱛᱚ ᱱᱚᱣᱟ ᱥᱟᱜᱟᱲ ᱜᱟᱹᱰᱤ ᱫᱚ ᱱᱚᱝᱠᱟ ᱥᱟᱰᱮᱭᱟ, ᱠᱤᱲᱤᱡ ᱠᱚᱲᱚᱝ, ᱠᱤᱲᱤᱡ ᱠᱚᱲᱚᱝ, ᱥᱟᱜᱟᱲ ᱵᱷᱩᱜᱟᱹᱜ ᱦᱚᱸᱰᱨᱚᱝ, ᱠᱤᱲᱤᱡ ᱠᱚᱲᱚᱝ, ᱠᱤᱲᱤᱡ ᱠᱚᱲᱚᱝ, ᱥᱟᱜᱟᱲ ᱵᱷᱩᱜᱟᱹᱜ ᱦᱚᱸᱰᱨᱚᱝ᱾ ᱟᱨᱦᱚᱸ ᱚᱱᱠᱟᱜᱮ ᱵᱟᱹᱲᱤᱡ ᱥᱟᱹᱲᱤᱡ ᱞᱟᱡᱟᱣ ᱯᱟᱲᱟᱣ ᱠᱟᱛᱷᱟ ᱠᱚ ᱞᱟᱹᱭ ᱤᱫᱤᱭᱟ, ᱚᱱᱟ ᱫᱚ ᱱᱚᱰᱮ ᱫᱚ ᱵᱟᱹᱧ ᱞᱟᱹᱭᱮᱫ ᱛᱟᱵᱚᱱᱟ᱾ ᱟᱫᱚ ᱱᱟᱭᱠᱮ ᱚᱲᱟᱜ, ᱢᱟᱹᱡᱷᱤ ᱚᱲᱟᱜ, ᱡᱚᱜᱽ ᱢᱟᱹᱡᱷᱤ ᱚᱲᱟᱜ, ᱯᱟᱨᱟᱱᱤᱠ ᱚᱲᱟᱜ ᱟᱨ ᱜᱚᱰᱮᱛ ᱚᱲᱟᱜ ᱨᱮ ᱚᱱᱟ ᱥᱟᱜᱟᱲ ᱜᱟᱹᱰᱤ ᱥᱮᱴᱮᱨ ᱞᱮᱱᱠᱷᱟᱱ ᱩᱱᱠᱩ ᱠᱚᱣᱟᱜ ᱚᱲᱟᱜ ᱠᱚ ᱫᱟᱞᱚᱵᱟ᱾ ᱥᱟᱜᱟᱲ ᱟᱹᱜᱩ ᱟᱠᱟᱫ ᱥᱟᱨᱡᱚᱢ ᱡᱷᱩᱨᱤ ᱟᱨ ᱪᱮᱨᱚ ᱥᱟᱹᱣᱲᱤ ᱠᱚ ᱨᱮᱵᱮᱫᱟ ᱥᱟᱛᱮ ᱨᱮ᱾ ᱫᱷᱩᱢᱫᱷᱟᱢ ᱥᱟᱹᱲᱤᱢ ᱠᱚ ᱫᱟᱞᱟ᱾ ᱩᱱ ᱚᱠᱛᱚ ᱨᱮ ᱱᱟᱭᱠᱮ ᱵᱩᱰᱷᱤ ᱫᱚ ᱩᱱᱠᱩ ᱠᱚᱲᱟ ᱜᱤᱫᱽᱨᱟᱹ ᱠᱚ ᱵᱟᱹᱴᱤ ᱫᱟᱜ ᱛᱮ ᱟᱨᱮᱡ ᱠᱚᱣᱟᱭ ᱟᱨ ᱩᱱᱠᱩ ᱠᱚᱲᱟ ᱜᱤᱫᱽᱨᱟᱹ ᱦᱚᱸ ᱫᱷᱤᱨᱤ ᱛᱮ ᱚᱲᱟᱜ ᱪᱟᱞ ᱠᱚᱠᱚ ᱪᱟᱯᱟᱫᱟ᱾ ᱟᱫᱚ ᱠᱚ ᱢᱮᱱᱟ, "ᱢᱟᱭᱟ ᱫᱟᱹᱲ ᱡᱚᱝ ᱯᱮ, ᱦᱚᱭ ᱫᱟᱜ, ᱦᱩᱰᱩᱨ ᱫᱟᱜ, ᱟᱨᱮᱞ ᱠᱚ ᱧᱩᱨᱦᱩᱜ ᱠᱟᱱᱟᱭᱟ, ᱢᱟ ᱫᱟᱹᱲ ᱡᱚᱝ ᱯᱮ᱾" ᱟᱨ ᱱᱚᱛᱮ ᱡᱟᱦᱟᱸ ᱫᱟᱠᱟ ᱠᱚ ᱱᱟᱭᱠᱮ ᱵᱟᱵᱟ ᱴᱷᱮᱱ ᱥᱮᱴᱮᱨ ᱞᱮᱱᱟ, ᱚᱱᱟ ᱫᱟᱠᱟ ᱠᱷᱚᱱ ᱜᱮ ᱢᱟᱹᱱᱟᱱ ᱦᱚᱲ ᱠᱚᱠᱚ ᱮᱢᱟ ᱠᱚᱣᱟ᱾ ᱟᱨ ᱚᱠᱚᱭ ᱠᱚ ᱡᱟᱦᱟᱸᱭ ᱠᱚ ᱠᱟᱹᱢᱤ ᱠᱚᱨᱮ ᱠᱚ ᱵᱷᱮᱡᱟ ᱞᱮᱫ ᱠᱚ ᱛᱟᱦᱮᱸᱫ, ᱩᱱᱠᱩ ᱦᱚᱸ ᱚᱱᱟ ᱫᱟᱠᱟ ᱠᱚᱫᱚ ᱢᱟᱹᱱ ᱥᱟᱞᱟᱜ ᱛᱮᱠᱚ ᱮᱢᱟ ᱠᱚᱣᱟ᱾ ᱚᱱᱟ ᱛᱟᱭᱱᱚᱢ ᱫᱚ ᱟᱨᱦᱚᱸ ᱱᱟᱣᱟ ᱱᱟᱜᱽᱞᱮ, ᱢᱟᱨᱮ ᱱᱟᱜᱽᱞᱮ ᱨᱮᱱᱟᱜ ᱠᱟᱛᱷᱟ ᱠᱚ ᱮᱦᱚᱵᱟ᱾ ᱢᱟ ᱛᱟᱦᱞᱮ ᱚᱱᱟ ᱱᱟᱣᱟ ᱱᱟᱜᱽᱞᱮ, ᱢᱟᱨᱮ ᱱᱟᱜᱽᱞᱮ ᱠᱟᱛᱷᱟ ᱦᱚᱸᱵᱚᱱ ᱟᱸᱡᱚᱢ ᱥᱟᱸᱜᱮ ᱠᱟᱜ ᱢᱟ᱾ ᱦᱳᱭ ᱵᱟᱵᱟ, ᱥᱮᱨᱢᱟ ᱯᱩᱨᱟᱹᱣ ᱥᱟᱞᱮ ᱥᱟᱸᱜᱟ, ᱛᱚᱵᱮ ᱵᱟᱵᱟ ᱵᱟᱠᱚ ᱞᱟᱹᱭᱟ, 12 ᱪᱟᱸᱫᱚ 13 ᱵᱚᱸᱜᱟ, ᱢᱟᱜᱽ ᱢᱟᱥ ᱨᱮ ᱢᱟᱨᱟᱝ ᱥᱮᱵᱟ᱾ ᱦᱳᱭ ᱛᱚᱵᱮ ᱵᱟᱵᱟ, ᱚᱱᱟ ᱦᱚᱸᱠᱚ ᱢᱮᱱᱟ, ᱥᱮᱨᱢᱟ ᱪᱟᱸᱫᱚ ᱦᱚᱸ ᱥᱟᱞ ᱯᱟᱞᱴᱟᱣ ᱟᱵᱚᱱᱟᱭ, ᱟᱵᱚᱱᱟᱜ ᱦᱚᱸ ᱠᱟᱹᱢᱤ ᱯᱟᱞᱴᱟᱣᱮᱱ᱾ ᱛᱚᱵᱮ ᱵᱟᱵᱟ, ᱚᱱᱟ ᱞᱮᱠᱟᱜᱮ ᱛᱮᱦᱮᱧ ᱟᱯᱮ ᱢᱟᱹᱡᱷᱤ, ᱱᱟᱭᱠᱮ, ᱡᱚᱜᱽ ᱢᱟᱹᱡᱷᱤ, ᱯᱟᱨᱟᱱᱤᱠ, ᱜᱚᱰᱮᱛ ᱵᱟᱵᱟ ᱠᱚ, ᱟᱯᱮ ᱴᱷᱮᱱ ᱠᱷᱚᱱᱞᱮ ᱠᱩᱞᱤ ᱚᱰᱟᱨ ᱡᱚᱝ ᱠᱟᱱᱟ ᱵᱟᱵᱟ᱾ ᱱᱚᱣᱟ ᱯᱟᱭᱛᱟᱨ ᱟᱠᱟᱫ ᱥᱚᱢᱟᱡᱽ ᱠᱟᱹᱢᱤ ᱟᱯᱮ ᱡᱷᱚᱛᱚ ᱜᱮ ᱟᱹᱰᱤ ᱱᱟᱯᱟᱭ ᱛᱮ ᱱᱟᱭ ᱛᱮᱯᱮ ᱥᱤᱜᱤᱞ ᱠᱮᱫ ᱥᱟᱢᱴᱟᱣ ᱟᱠᱟᱫᱟ ᱯᱮ ᱵᱟᱵᱟ᱾ ᱟᱞᱮ ᱢᱟ ᱟᱯᱮ ᱠᱚᱣᱟᱜ ᱠᱟᱹᱢᱤ ᱛᱮ ᱟᱹᱰᱤ ᱥᱩᱠ, ᱟᱹᱰᱤ ᱨᱟᱹᱥᱠᱟᱹ ᱞᱮ ᱵᱩᱡᱷᱟᱹᱣ ᱟᱠᱟᱫᱟ᱾ ᱛᱚᱵᱮ ᱵᱟᱵᱟ, ᱛᱮᱦᱮᱧ ᱠᱷᱚᱱ ᱫᱚᱯᱮ ᱢᱟᱨᱮ ᱠᱮᱫᱟ, ᱢᱟᱨᱮ ᱱᱟᱜᱽᱞᱮ ᱥᱮᱯᱮ ᱱᱟᱣᱟ ᱱᱟᱜᱽᱞᱮᱭᱮᱫᱟ ᱵᱟᱵᱟ? ᱱᱚᱣᱟ ᱟᱸᱡᱚᱢ ᱡᱚᱝ ᱞᱟᱹᱜᱤᱫ ᱛᱮᱞᱮ ᱥᱟᱫᱚᱜ ᱠᱟᱱᱟ ᱵᱟᱵᱟ᱾ ᱢᱟ ᱛᱚᱵᱮ ᱢᱚᱱᱮᱨ ᱠᱟᱛᱷᱟ ᱫᱚ ᱞᱟᱹᱭ ᱛᱟᱵᱚᱱ ᱯᱮ ᱵᱟᱵᱟ᱾ ᱩᱱᱨᱮ ᱟᱫᱚ ᱟᱛᱳ ᱢᱚᱬᱮ ᱠᱚᱣᱟᱜ ᱱᱚᱣᱟ ᱠᱟᱛᱷᱟ ᱛᱮ ᱡᱩᱫᱤ ᱢᱟᱹᱡᱷᱤ, ᱱᱟᱭᱠᱮ, ᱡᱚᱜᱽ ᱢᱟᱹᱡᱷᱤ, ᱜᱚᱰᱮᱛ ᱡᱷᱚᱛᱚ ᱜᱮ ᱠᱟᱹᱢᱤ ᱥᱟᱱᱟ ᱠᱚᱣᱟ, ᱛᱚᱵᱮ ᱱᱩᱠᱩ ᱟᱠᱚᱣᱟᱜ ᱥᱟᱥᱜᱟᱥ ᱵᱩᱡᱷᱟᱹᱣ ᱠᱟᱛᱮ ᱚᱠᱚᱭ ᱱᱚᱣᱟ ᱥᱟᱞ ᱠᱚ ᱠᱟᱹᱢᱤ ᱥᱟᱫᱚᱜᱼᱟ ᱢᱮᱱᱟᱜ ᱛᱟᱠᱚᱣᱟ, ᱩᱱᱠᱩ ᱫᱚ ᱢᱟᱨᱮᱱᱟᱜ ᱠᱚ ᱞᱟᱹᱭᱟ, ᱟᱨ ᱚᱠᱚᱭ ᱵᱟᱝ ᱠᱚ ᱛᱟᱦᱮᱱᱟ, ᱩᱱᱠᱩ ᱫᱚ ᱱᱟᱣᱟᱱᱟᱜ ᱠᱚ ᱞᱟᱹᱭᱟ᱾ ᱱᱚᱝᱠᱟ ᱠᱟᱛᱮ ᱠᱟᱹᱢᱤ ᱠᱚ ᱮᱦᱚᱵᱟ᱾ ᱱᱚᱝᱠᱟ ᱛᱷᱩᱛᱤ ᱵᱟᱲᱟ ᱠᱟᱛᱮ ᱟᱫᱚ ᱱᱟᱭᱠᱮ ᱵᱟᱵᱟ ᱥᱟᱞᱟᱜ ᱛᱮ ᱥᱟᱱᱟᱢ ᱤᱫᱤ ᱟᱠᱟᱫ ᱥᱟᱢᱟᱱ ᱠᱚ ᱥᱟᱵ ᱠᱟᱛᱮ ᱚᱲᱟᱜ ᱛᱮᱠᱚ ᱨᱩᱣᱟᱹᱲ ᱦᱤᱡᱩᱜᱼᱟ᱾ ᱱᱟᱭᱠᱮ ᱨᱟᱪᱟᱨᱮ ᱟᱴᱮᱫ ᱟᱠᱟᱫ ᱯᱟᱹᱴᱭᱟᱹ ᱨᱮᱠᱚ ᱫᱩᱲᱩᱵᱼᱟ᱾ ᱱᱟᱭᱠᱮ ᱵᱟᱵᱟ ᱫᱚ ᱟᱡᱟᱜ ᱤᱫᱤ ᱟᱠᱟᱫ ᱥᱟᱢᱟᱱ ᱠᱚ ᱥᱟᱱᱟᱢᱟᱜ ᱵᱟᱭ ᱛᱟᱭᱟ ᱵᱚᱸᱜᱟ ᱚᱲᱟᱜ ᱨᱮ᱾ ᱱᱚᱛᱮ ᱱᱟᱭᱠᱮ ᱮᱨᱟ ᱫᱚ ᱢᱤᱫ ᱞᱚᱴᱟ ᱫᱟᱜ ᱩᱰᱩᱠ ᱛᱮ ᱟᱛᱳ ᱨᱤᱱᱤᱡ ᱡᱷᱚᱛᱚ ᱠᱷᱚᱱ ᱯᱩᱨᱩᱫᱷᱩᱞ ᱦᱚᱲ ᱴᱷᱮᱱᱮ ᱫᱚᱦᱚᱭᱟ ᱟᱨᱮ ᱜᱚᱰ ᱟᱭᱟ᱾ ᱟᱨ ᱥᱟᱱᱟᱢ ᱟᱛᱳ ᱦᱚᱲᱟᱜ ᱡᱚᱦᱟᱨ ᱠᱚᱭ ᱟᱛᱟᱝ ᱛᱟᱠᱚᱣᱟ᱾ ᱱᱟᱭᱠᱮ ᱵᱟᱵᱟ ᱦᱚᱸ ᱥᱟᱱᱟᱢ ᱦᱚᱲ ᱠᱚᱜᱮ ᱫᱚᱠᱛᱟ ᱛᱟᱢᱵᱟᱠᱩᱨ ᱪᱩᱴᱷᱤ ᱮᱢ ᱠᱟᱛᱮ ᱜᱚᱰ ᱡᱚᱦᱟᱨ ᱠᱚᱭ ᱟᱛᱟᱝ ᱛᱟᱠᱚᱣᱟ᱾ ᱟᱫᱚ ᱩᱱᱤ ᱯᱩᱨᱩᱫᱷᱩᱞ ᱦᱚᱲ ᱫᱚ ᱛᱤ ᱡᱟᱸᱜᱟ ᱠᱚᱭ ᱟᱹᱨᱩᱵᱚᱜ ᱛᱮ ᱟᱨ ᱢᱤᱫ ᱵᱟᱨ ᱦᱚᱲ ᱠᱚ ᱥᱚᱸᱜᱮ ᱠᱟᱛᱮ ᱱᱟᱭᱠᱮ ᱵᱟᱵᱟ ᱥᱟᱞᱟᱜ ᱛᱮ ᱵᱚᱸᱜᱟ ᱚᱲᱟᱜ ᱛᱮ ᱦᱟᱺᱰᱤ ᱪᱚᱰᱚᱨ ᱠᱚ ᱵᱚᱞᱚᱱᱟ᱾ ᱱᱟᱭᱠᱮ ᱵᱟᱵᱟ ᱫᱚ ᱛᱟᱝ ᱦᱟᱺᱰᱤ ᱦᱟᱯᱲᱟᱢ ᱠᱚ ᱧᱩᱛᱩᱢ ᱛᱮ ᱪᱚᱰᱚᱨᱟᱭ ᱟᱨ ᱥᱟᱱᱟᱢ ᱠᱚᱜᱮ ᱱᱟᱭᱠᱮ ᱵᱟᱵᱟ ᱥᱟᱞᱟᱜ ᱛᱮᱠᱚ ᱵᱟᱠᱷᱮᱲᱟ, ᱱᱮ ᱜᱚᱸᱥᱟᱭ, ᱱᱚᱜᱼᱚᱭ ᱢᱟᱜᱽ ᱵᱚᱸᱜᱟ ᱨᱮ ᱢᱟᱜᱽ ᱥᱤᱢ ᱵᱚᱸᱜᱟ ᱵᱩᱨᱩ ᱞᱮ ᱯᱮᱨᱮᱡ ᱠᱮᱫ ᱠᱚᱣᱟ᱾ ᱚᱱᱟ ᱧᱩᱛᱩᱢ ᱛᱮ ᱨᱟᱱ ᱫᱟᱜ ᱛᱟᱯᱟᱱ ᱫᱟᱜ ᱞᱮ ᱮᱢ ᱟᱯᱮ ᱪᱟᱞ ᱟᱯᱮ ᱠᱟᱱᱟ ᱜᱚᱸᱥᱟᱭ᱾ ᱥᱩᱠ ᱛᱮ ᱥᱟᱶᱟᱨ ᱛᱮ ᱟᱛᱟᱝ ᱠᱟᱜ ᱛᱮᱞᱟ ᱠᱟᱜ ᱛᱟᱞᱮ ᱜᱚᱸᱥᱟᱭ᱾ ᱟᱯᱮ ᱦᱚᱸ ᱧᱩᱭ ᱯᱮ ᱦᱟᱵ ᱯᱮ ᱜᱚᱸᱥᱟᱭ, ᱟᱞᱮ ᱦᱚᱸ ᱧᱩᱭᱟᱞᱮ ᱦᱟᱵ ᱟᱞᱮ ᱜᱚᱸᱥᱟᱭ᱾ ᱟᱞᱚ ᱞᱟᱡ ᱦᱟᱹᱥᱩ, ᱟᱞᱚ ᱵᱚᱦᱚᱜ ᱦᱟᱹᱥᱩ ᱜᱚᱸᱥᱟᱭ᱾ ᱫᱮᱥ ᱫᱤᱥᱚᱢ ᱫᱟᱬᱟᱱᱟᱞᱮ ᱜᱚᱸᱥᱟᱭ, ᱟᱞᱚ ᱫᱩᱠ ᱟᱞᱚ ᱵᱤᱯᱚᱫ ᱦᱩᱭᱩᱜᱼᱟ ᱜᱚᱸᱥᱟᱭ᱾ ᱫᱷᱚᱱ ᱜᱮ ᱵᱤᱨᱫᱟᱹ ᱜᱮ ᱟᱨᱡᱟᱣᱟᱞᱮ ᱜᱚᱸᱥᱟᱭ᱾ ᱵᱟᱹᱫᱽ ᱨᱮ ᱠᱷᱮᱛ ᱨᱮ ᱥᱳᱨᱟᱜ ᱥᱟᱦᱟᱨᱟᱜ ᱛᱟᱞᱮ ᱜᱚᱸᱥᱟᱭ᱾ ᱟᱞᱚ ᱵᱷᱤᱞᱠᱤ ᱟᱞᱚ ᱛᱤᱞᱠᱤ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱟᱫᱚ ᱱᱚᱝᱠᱟ ᱪᱚᱰᱚᱨ ᱟᱨ ᱵᱟᱠᱷᱮᱲ ᱵᱟᱲᱟ ᱠᱟᱛᱮ, ᱯᱷᱩᱲᱩᱜ ᱨᱮᱱᱟᱜ ᱪᱚᱰᱚᱨ ᱥᱟᱨᱮᱡ ᱧᱩ ᱵᱟᱲᱟ ᱠᱟᱛᱮ ᱵᱟᱦᱨᱮ ᱛᱮᱠᱚ ᱩᱰᱩᱠᱚᱜᱼᱟ᱾ ᱟᱨᱦᱚᱸ ᱨᱟᱪᱟ ᱨᱮᱠᱚ ᱫᱩᱲᱩᱵ ᱢᱮᱥᱟᱜᱼᱟ᱾ ᱱᱟᱭᱠᱮ ᱮᱨᱟ ᱫᱚ ᱱᱩᱠᱩ ᱟᱛᱳ ᱦᱚᱲ ᱠᱚ ᱢᱤᱫ ᱵᱟᱨ ᱪᱟᱨ ᱠᱟᱛᱮ ᱦᱟᱺᱰᱤ ᱩᱰᱩᱠ ᱠᱟᱛᱮ ᱧᱩ ᱞᱟᱹᱜᱤᱫ ᱛᱮᱭ ᱮᱢᱟ ᱠᱚᱣᱟ᱾ ᱟᱫᱚ ᱩᱱᱠᱩ ᱟᱛᱳ ᱦᱚᱲ ᱠᱚᱫᱚ ᱦᱟᱺᱰᱤ ᱧᱩ ᱵᱟᱲᱟ ᱠᱟᱛᱮ ᱱᱟᱭᱠᱮ ᱵᱟᱵᱟ ᱵᱩᱜᱤ ᱵᱟᱹᱲᱤᱡ ᱠᱚ ᱠᱩᱞᱤᱭᱮᱭᱟ᱾ ᱟᱫᱚ ᱩᱱᱤ ᱢᱤᱫ ᱯᱩᱨᱩᱫᱷᱩᱞ ᱵᱟᱵᱟ ᱜᱮ ᱠᱚ ᱛᱷᱩᱛᱤ ᱦᱚᱪᱚᱭᱮᱭᱟ᱾ ᱩᱱᱤ ᱯᱩᱨᱩᱫᱷᱩᱞ ᱵᱟᱵᱟ ᱫᱚ ᱱᱚᱝᱠᱟᱭ ᱛᱷᱩᱛᱤ ᱛᱟᱠᱚᱣᱟ, ᱦᱳᱭ ᱛᱚᱵᱮ ᱱᱟᱭᱠᱮ ᱵᱟᱵᱟ, ᱟᱢ ᱢᱟ ᱮᱱᱟᱝ ᱵᱮᱨ ᱨᱟᱠᱟᱵ ᱥᱟᱶᱛᱮ ᱢᱟᱜᱽ ᱥᱤᱢ ᱵᱚᱸᱜᱟ ᱵᱩᱨᱩ ᱫᱮᱵᱟ ᱥᱮᱵᱟ ᱞᱟᱹᱜᱤᱫ ᱛᱮᱞᱮ ᱤᱫᱤ ᱞᱮᱫ ᱢᱮᱭᱟ᱾ ᱟᱫᱚ ᱵᱚᱸᱜᱟ ᱵᱩᱨᱩ ᱠᱟᱹᱢᱤ ᱠᱚᱦᱚᱸ ᱱᱟᱯᱟᱭ ᱛᱮ ᱥᱟᱹᱛ ᱵᱟᱲᱟ ᱠᱟᱛᱮ ᱱᱚᱜᱼᱚᱭ ᱟᱹᱭᱩᱵ ᱵᱮᱨ ᱛᱮᱞᱮ ᱟᱹᱜᱩ ᱨᱩᱣᱟᱹᱲ ᱠᱮᱫ ᱢᱮᱭᱟ ᱵᱟᱵᱟ᱾ ᱢᱟᱥᱮ ᱵᱟᱵᱟ, ᱞᱟᱹᱭ ᱟᱞᱮ ᱢᱮ, ᱟᱢᱟᱜ ᱦᱚᱲᱢᱚ ᱟᱨ ᱛᱤ ᱡᱟᱸᱜᱟ ᱠᱚᱫᱚ ᱚᱠᱟ ᱞᱮᱠᱟ ᱛᱟᱢ? ᱟᱫᱚ ᱱᱟᱭᱠᱮ ᱵᱟᱵᱟ ᱫᱚᱭ ᱢᱮᱱᱟ, ᱱᱟᱭ ᱜᱮ ᱱᱟᱯᱟᱭ ᱜᱮ ᱵᱟᱵᱟ᱾ ᱟᱫᱚ ᱥᱟᱱᱟᱢ ᱟᱛᱳ ᱦᱚᱲ ᱛᱮᱜᱮ ᱠᱚ ᱢᱮᱱᱟ, ᱦᱳᱭ ᱵᱟᱵᱟ, ᱵᱳᱜᱮ ᱠᱷᱟᱱ ᱜᱮ ᱵᱳᱜᱮ, ᱵᱳᱜᱮ ᱜᱮ, ᱟᱨ ᱥᱟᱱᱟᱢ ᱠᱚᱜᱮ ᱵᱳᱜᱮ ᱜᱮᱵᱚᱱ ᱠᱷᱚᱡᱽ ᱠᱟᱱᱟ, ᱟᱨ ᱥᱟᱱᱟᱢ ᱠᱚᱜᱮ ᱱᱟᱯᱟᱭ ᱨᱮᱜᱮ ᱵᱚᱱ ᱛᱟᱦᱮᱸ ᱠᱚᱜ ᱢᱟ᱾ ᱱᱚᱝᱠᱟ ᱢᱮᱱ ᱠᱟᱛᱮ ᱟᱫᱚ ᱛᱷᱩᱛᱤ ᱫᱚ ᱱᱚᱰᱮ ᱜᱮᱠᱚ ᱢᱩᱪᱟᱹᱫᱟ᱾ ᱟᱫᱚ ᱢᱤᱫ ᱵᱟᱨ ᱯᱷᱩᱲᱩᱜ ᱡᱩᱴᱤᱡ ᱧᱩ ᱠᱟᱛᱮ ᱡᱮ ᱡᱟᱦᱟᱨ ᱟᱯᱟᱱ ᱟᱹᱯᱤᱱ ᱚᱲᱟᱜ ᱛᱮᱠᱚ ᱥᱮᱱᱚᱜᱼᱟ᱾ ᱢᱟ ᱮᱱᱠᱷᱟᱱ ᱵᱚᱭᱦᱟ, ᱢᱟᱜᱽ ᱥᱤᱢ ᱨᱮᱱᱟᱜ ᱛᱷᱩᱛᱤ ᱫᱚ ᱱᱚᱰᱮ ᱜᱤᱧ ᱢᱩᱪᱟᱹᱫ ᱠᱮᱫ ᱛᱟᱵᱚᱱᱟ᱾ ᱢᱟ ᱫᱚᱦᱲᱟ ᱛᱮ ᱥᱟᱱᱟᱢ ᱠᱚᱜᱮ ᱥᱤᱵᱤᱞ ᱜᱚᱰ ᱡᱚᱦᱟᱨ ᱟᱨ ᱫᱩᱞᱟᱹᱲ ᱛᱷᱩᱢᱤᱧ ᱪᱟᱞ ᱟᱵᱚᱱ ᱠᱟᱱᱟ᱾ ᱢᱟ ᱵᱚᱸᱜᱟ ᱵᱩᱨᱩ ᱟᱥᱤᱨᱵᱟᱫᱽ ᱛᱮ ᱥᱟᱱᱟᱢ ᱠᱚᱜᱮ ᱱᱟᱯᱟᱭ ᱨᱮᱵᱚᱱ ᱛᱟᱦᱮᱸ ᱠᱚᱜ ᱢᱟ᱾